ᱟᱫᱚ ᱚᱱᱠᱟ ᱞᱚᱝ ᱪᱷᱩᱴᱤ ᱵᱟᱝ ᱦᱮᱡ ᱦᱩᱭ ᱠᱟᱱᱟ᱾ ᱚ, ᱱᱤᱭᱟᱹ ᱵᱟᱨ ᱞᱚᱝ ᱪᱷᱩᱴᱤ ᱛᱟᱦᱮᱸ ᱞᱮᱱᱟ, ᱚᱱᱟ ᱠᱷᱟᱹᱛᱤᱨ ᱛᱮ ᱦᱮᱡ ᱠᱟᱱᱟᱭ ᱟᱨᱠᱤ᱾ ᱛᱚ ᱧᱮᱞ ᱛᱟᱵᱚᱱ ᱯᱮ, ᱯᱩᱨᱟᱹ ᱦᱤᱨᱳ ᱞᱮᱠᱟ ᱧᱮᱞᱚᱜ ᱠᱟᱱᱟ ᱱᱤᱛᱚᱜ ᱫᱚ᱾ ᱢᱟᱲᱟᱝ ᱠᱷᱚᱱ ᱟᱨᱚ ᱪᱚᱨᱚᱠ ᱵᱮᱱᱟᱣ ᱟᱠᱟᱱᱟᱭ᱾ ᱩᱵ ᱠᱚ ᱯᱟᱺᱰᱩᱜ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱛᱮᱦᱮᱧ ᱫᱚ ᱢᱮᱱᱟᱜ ᱞᱮᱭᱟ ᱱᱟᱦᱟᱜ ᱵᱟᱞᱮᱥᱚᱨ ᱨᱮᱜᱮ᱾ ᱱᱚᱣᱟ ᱨᱮᱱᱟᱜ ᱞᱟᱦᱟ ᱵᱞᱚᱜ ᱠᱚᱨᱮ ᱧᱮᱞ ᱟᱠᱟᱫ ᱯᱮ, ᱟᱹᱛᱩ ᱨᱮ ᱛᱟᱦᱮᱸ ᱞᱮᱱᱟᱞᱤᱧ᱾ ᱦᱳᱭ, 2 ᱫᱤᱱ ᱞᱟᱦᱟ ᱨᱮᱜᱮ ᱨᱩᱣᱟᱹᱲ ᱟᱠᱟᱱᱟᱞᱤᱧ ᱱᱟᱦᱟᱜ᱾ ᱛᱚ ᱚᱸᱰᱮ ᱠᱷᱚᱱ ᱨᱩᱣᱟᱹᱲ ᱠᱟᱛᱮ ᱱᱚᱜᱼᱚᱭ ᱱᱚᱰᱮ ᱱᱤᱛᱚᱜ ᱵᱷᱤᱰᱤᱭᱳ ᱮᱛᱚᱦᱚᱵ ᱮᱫ ᱤᱧ ᱱᱟᱦᱟᱜ, ᱱᱚᱣᱟ ᱵᱟᱞᱮᱥᱚᱨ ᱠᱚ ᱢᱟᱱᱮ ᱨᱩᱢ ᱠᱷᱚᱱ ᱜᱮ ᱟᱨᱠᱤ᱾ ᱟᱨ ᱚᱸᱰᱮᱱᱟᱜ ᱵᱞᱚᱜ ᱚᱠᱚᱭ ᱠᱚ ᱵᱟᱯᱮ ᱧᱮᱞ ᱟᱠᱟᱫ, ᱛᱚ ᱞᱟᱦᱟ ᱨᱮᱱᱟᱜ ᱵᱞᱚᱜ ᱧᱮᱞ ᱫᱟᱲᱮᱭᱟᱜᱼᱟ ᱯᱮ᱾ ᱟᱨ 2 ᱫᱤᱱ ᱞᱟᱦᱟ ᱨᱮᱜᱮ ᱦᱮᱡ ᱠᱟᱱᱟᱞᱮ ᱱᱟᱦᱟᱜ᱾ ᱛᱚ ᱦᱮᱡ ᱵᱟᱲᱟ ᱠᱟᱛᱮ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱠᱟᱛᱮ ᱱᱚᱜᱼᱚᱭ ᱛᱮᱦᱮᱧ ᱠᱟᱹᱴᱤᱡ ᱵᱷᱤᱰᱤᱭᱳ ᱮᱛᱚᱦᱚᱵ ᱮᱫ ᱤᱧ᱾ ᱟᱨ ᱛᱮᱦᱮᱧ ᱵᱷᱤᱰᱤᱭᱳ ᱮᱛᱚᱦᱚᱵ ᱨᱮᱱᱟᱜ ᱟᱨᱚ ᱢᱤᱫᱴᱮᱱ ᱨᱤᱡᱮᱱ ᱦᱩᱭᱩᱜ ᱠᱟᱱᱟ, ᱟᱹᱰᱤ ᱫᱤᱱ ᱯᱚᱨᱮ, ᱟᱹᱰᱤ ᱫᱤᱱ ᱯᱚᱨᱮ, ᱯᱨᱟᱭ 1 ᱥᱮᱨᱢᱟ ᱪᱮᱛᱟᱱ ᱛᱮ ᱦᱩᱭᱱᱟ ᱟᱨᱠᱤ, 1 ᱥᱮᱨᱢᱟ ᱛᱟᱞᱟ ᱦᱩᱭᱱᱟ᱾ ᱛᱚ 1 ᱥᱮᱨᱢᱟ ᱛᱟᱞᱟ ᱦᱩᱭᱱᱟ, ᱚᱱᱟ ᱯᱚᱨᱮ ᱦᱤᱡᱩᱜ ᱠᱟᱱᱟ ᱢᱤᱫᱴᱮᱱ ᱤᱨᱤᱞ ᱠᱚᱲᱟ ᱟᱨ ᱤᱨᱤᱞ ᱠᱩᱲᱤ᱾ ᱛᱚ ᱵᱟᱱᱟ ᱦᱚᱲ ᱢᱤᱫ ᱥᱟᱶ ᱛᱮᱜᱮ ᱦᱤᱡᱩᱜ ᱠᱟᱱᱟ ᱠᱤᱱ ᱵᱟᱨ ᱵᱷᱟᱭ ᱵᱳᱱ ᱟᱨᱠᱤ᱾ ᱛᱚ ᱦᱮᱡ ᱞᱮᱠᱷᱟᱱ ᱢᱟ ᱫᱮᱠᱷᱟ ᱯᱮᱭᱟᱹᱧ, ᱟᱨ ᱩᱱᱤ ᱫᱚ ᱯᱷᱮᱢᱟᱥ ᱜᱮᱭᱟᱭ, ᱟᱯᱮ ᱫᱚ ᱪᱤᱱᱦᱟᱹᱣ ᱠᱟᱫᱮᱭᱟ ᱯᱮ ᱞᱟᱦᱟ ᱠᱷᱚᱱ ᱜᱮ᱾ ᱛᱚ ᱦᱮᱡ ᱞᱮᱠᱷᱟᱱ ᱢᱟ ᱧᱮᱞ ᱫᱟᱲᱮᱭᱟᱜ ᱯᱮ᱾ ᱟᱨ ᱤᱧ ᱥᱮᱛᱟᱜ ᱵᱮᱲᱟ ᱯᱷᱟᱴᱟᱯᱷᱟᱴ ᱵᱮᱨᱮᱫ ᱠᱟᱛᱮ ᱡᱷᱚᱛᱚ ᱠᱟᱹᱢᱤ ᱠᱚ ᱦᱩᱭ ᱪᱟᱵᱟ ᱠᱟᱹᱧ, ᱟᱨ ᱱᱤᱛᱚᱜ ᱠᱷᱟᱹᱞᱤ ᱪᱚᱸᱫᱟ ᱠᱟᱹᱢᱤ ᱵᱟᱹᱠᱤ ᱢᱮᱱᱟᱜ ᱛᱤᱧᱟᱹ ᱱᱟᱦᱟᱜ, ᱟᱨ ᱵᱤᱴᱤ ᱫᱚ ᱞᱟᱛᱟᱨ ᱨᱮ ᱢᱟᱹᱞᱤᱠ ᱵᱩᱰᱷᱤ ᱴᱷᱮᱱ ᱟᱲᱟᱜ ᱦᱚᱴᱚ ᱠᱟᱫᱮᱭᱟ᱾ ᱛᱚ ᱞᱟᱛᱟᱨ ᱨᱮ ᱠᱟᱹᱢᱤ ᱪᱟᱹᱞᱩᱜ ᱠᱟᱱᱟ, ᱪᱮᱫ ᱫᱚ ᱵᱟᱝ ᱟᱸᱡᱚᱢ ᱧᱟᱢᱚᱜᱼᱟ ᱱᱟᱦᱟᱜ᱾ ᱛᱚ ᱪᱚᱞᱚ ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱦᱩᱰᱤᱧ ᱥᱮ ᱢᱤᱫᱴᱮᱱ ᱵᱞᱚᱜ ᱵᱮᱱᱟᱣ ᱤᱧ ᱱᱟᱦᱟᱜ᱾ ᱱᱤᱛᱚᱜ ᱪᱚᱸᱫᱟ ᱮᱛᱚᱦᱚᱵ ᱟᱹᱧ ᱟᱨᱠᱤ᱾ ᱛᱚ ᱛᱮᱦᱮᱧᱟᱜ ᱢᱮᱱᱩ ᱨᱮ ᱪᱮᱫ ᱢᱮᱱᱟᱜᱼᱟ ᱫᱮᱠᱷᱟᱭ ᱯᱮ᱾ ᱥᱤᱢᱯᱚᱞ ᱜᱮ ᱯᱷᱩᱞᱠᱚᱯᱤ ᱥᱟᱶᱛᱮ ᱱᱚᱜᱼᱚᱭ ᱯᱚᱱᱤᱨ᱾ ᱛᱚ ᱯᱚᱱᱤᱨ ᱫᱚ ᱯᱷᱨᱟᱭ ᱠᱟᱛᱮ ᱜᱮ ᱫᱚᱦᱚ ᱠᱟᱜ ᱤᱧ ᱱᱟᱦᱟᱜ᱾ ᱯᱷᱩᱞᱠᱚᱯᱤ ᱟᱹᱞᱩ ᱯᱚᱱᱤᱨ ᱛᱮ ᱢᱤᱫᱴᱟᱝ ᱩᱛᱩ ᱵᱮᱱᱟᱣ ᱤᱧ ᱱᱟᱦᱟᱜ, ᱟᱨ ᱥᱟᱶᱛᱮ ᱱᱚᱜᱼᱚᱭ ᱱᱚᱰᱮ ᱵᱟᱹᱭᱥᱟᱹᱣ ᱠᱟᱜ ᱤᱧ ᱰᱟᱹᱞᱤ, ᱰᱟᱹᱞᱤ ᱵᱟᱹᱭᱥᱟᱹᱣ ᱠᱟᱜ ᱤᱧ᱾ ᱟᱨ ᱮᱠᱪᱩᱭᱮᱞᱤ ᱦᱩᱴ ᱜᱮ ᱥᱟᱰᱮᱱ ᱜᱮ ᱯᱞᱟᱱ ᱦᱩᱭ ᱠᱟᱱᱟ ᱥᱮ, ᱛᱚ ᱚᱲᱟᱜ ᱨᱮ ᱡᱟ ᱛᱟᱦᱮᱸ ᱞᱮᱱᱟ ᱚᱱᱟ ᱜᱮ ᱛᱚ ᱵᱮᱱᱟᱣ ᱦᱩᱭᱩᱜᱼᱟ᱾ ᱞᱟᱦᱟ ᱠᱷᱚᱱ ᱞᱟᱹᱭ ᱞᱮᱠᱷᱟᱱ ᱠᱟᱹᱴᱤᱡ ᱪᱩᱞᱩᱝ ᱵᱮᱵᱚᱥᱛᱷᱟ ᱦᱩᱭ ᱠᱚᱜᱼᱟ ᱟᱨᱠᱤ᱾ ᱞᱟᱦᱟ ᱠᱷᱚᱱ ᱢᱟ ᱵᱟᱹᱠᱤᱱ ᱞᱟᱹᱭ ᱠᱟᱜᱼᱟ ᱠᱤᱱ᱾ ᱦᱩᱴ ᱜᱮ ᱛᱮᱦᱮᱧ ᱥᱮᱛᱟᱜ ᱵᱮᱲᱟ ᱜᱮ ᱞᱟᱹᱭ ᱠᱮᱜᱼᱟ ᱠᱤᱱ ᱯᱷᱳᱱ ᱛᱮ ᱡᱮ ᱦᱤᱡᱩᱜ ᱠᱟᱱᱟ ᱠᱤᱱ᱾ ᱟᱨ ᱥᱮᱛᱟᱜ ᱥᱮᱛᱟᱜ ᱜᱮ ᱛᱚ ᱥᱳᱱᱟ ᱪᱟᱞᱟᱜ ᱜᱮᱭᱟ ᱠᱟᱹᱢᱤ ᱛᱮ᱾ ᱛᱚ ᱥᱳᱱᱟ ᱢᱟᱱᱮ ᱴᱟᱭᱤᱢ ᱦᱩᱭᱩᱜ ᱠᱟᱱᱟ 7ᱴᱟ, ᱛᱚ ᱱᱚᱰᱮ 6:30ᱴᱟ ᱵᱷᱤᱛᱨᱤ ᱨᱮ ᱩᱰᱩᱠᱚᱜ ᱜᱮᱭᱟ᱾ ᱛᱚ ᱟᱨ ᱚᱱᱟ ᱴᱟᱭᱤᱢ ᱨᱮ ᱢᱟᱨᱠᱮᱴ ᱦᱚᱸ ᱠᱷᱩᱞᱟᱹᱣ ᱵᱟᱝ ᱛᱟᱦᱮᱱ ᱜᱮᱭᱟ᱾ ᱟᱨ ᱱᱮᱛᱟᱨ ᱫᱤᱱ ᱥᱳᱱᱟ ᱢᱟᱱᱮ ᱟᱹᱰᱤ ᱡᱳᱨ ᱯᱨᱮᱥᱟᱨ ᱵᱟᱲᱟᱣ ᱠᱟᱱᱟ ᱠᱟᱹᱢᱤ ᱛᱮ, ᱛᱚ ᱩᱱᱤ ᱛᱟᱞᱟᱨᱮ ᱦᱮᱡ ᱦᱚᱸ ᱵᱟᱭ ᱫᱟᱲᱮᱭᱟᱜ ᱠᱟᱱᱟ᱾ ᱠᱷᱩᱵ ᱮᱢᱟᱨᱡᱮᱱᱥᱤ ᱵᱟᱝᱠᱷᱟᱱ ᱵᱟᱭ ᱦᱤᱡᱩᱜ ᱜᱮᱭᱟ᱾ ᱛᱚ ᱦᱳᱭ, ᱛᱚ ᱢᱮᱛᱟ ᱠᱮᱫᱤᱧ ᱚᱲᱟᱜ ᱨᱮᱢᱟ ᱢᱮᱱᱟᱜ ᱜᱮᱭᱟ, ᱯᱟᱱᱤᱨ, ᱚᱱᱟᱜᱮ ᱩᱛᱩ ᱞᱟᱹᱜᱤᱫ ᱤᱧ ᱱᱟᱦᱟᱜ᱾ ᱛᱚ ᱱᱤᱛᱚᱜ ᱪᱚᱸᱫᱟ ᱵᱟᱥᱟᱝ ᱮᱛᱚᱦᱚᱵ ᱟᱠᱟᱫᱟᱹᱧ ᱟᱨ ᱵᱤᱴᱤ ᱫᱚ ᱮᱠᱷᱚᱱᱳ ᱞᱟᱛᱟᱨ ᱨᱮᱜᱮ ᱢᱮᱱᱟᱭᱟ᱾ ᱛᱚ ᱠᱟᱹᱴᱤᱡ ᱪᱩᱞᱩᱝ ᱦᱟᱞᱠᱟ ᱯᱷᱩᱞᱠᱟ ᱤᱧ ᱡᱚᱜᱟᱲ ᱠᱚᱨᱟᱣ ᱞᱟᱹᱜᱤᱫ, ᱛᱟᱨᱯᱚᱨᱮ ᱵᱤᱴᱤ ᱟᱹᱜᱩᱭ ᱠᱟᱹᱱᱟᱹᱧ ᱦᱟᱸᱜ᱾ ᱪᱚᱸᱫᱟ ᱵᱟᱥᱟᱝ ᱫᱚ ᱟᱹᱣᱨᱤ ᱠᱚᱢᱯᱞᱤᱴᱚᱜᱼᱟ ᱱᱟᱦᱟᱜ, ᱛᱚ ᱵᱟᱹᱭᱥᱟᱹᱣ ᱦᱚᱴᱚ ᱠᱟᱹᱧ ᱩᱛᱩ᱾ ᱟᱨ ᱱᱚᱜᱼᱚᱭ ᱧᱮᱞ ᱛᱟᱵᱚᱱ ᱯᱮ, ᱵᱤᱴᱤ ᱟᱹᱜᱩ ᱠᱮᱫᱤᱧ, ᱢᱟᱱᱮ ᱞᱟᱛᱟᱨ ᱠᱷᱚᱱ ᱟᱹᱜᱩ ᱠᱮᱫᱤᱧ, ᱦᱮᱡ ᱥᱟᱶ ᱛᱚᱨᱟ ᱜᱮ ᱵᱟᱥ ᱡᱚᱢ ᱠᱮᱜᱼᱟᱭ, ᱡᱟᱹᱯᱤᱫ ᱠᱮᱜᱼᱟᱭ᱾ ᱛᱚ ᱚᱱᱟ ᱯᱷᱟᱸᱠ ᱨᱮᱜᱮ ᱵᱷᱟᱹᱵᱤ ᱠᱤᱧ ᱪᱚᱞᱚ ᱯᱷᱚᱴᱟᱯᱷᱚᱴ ᱠᱟᱹᱴᱤᱡ ᱪᱩᱞᱩᱝ ᱮᱰᱤᱴ ᱞᱮᱜᱤᱧ, ᱠᱟᱨᱚᱱ ᱵᱮᱨᱮᱫ ᱞᱮᱠᱷᱟᱱ ᱟᱵᱟᱨ ᱵᱟᱭ ᱮᱰᱤᱴ ᱦᱚᱪᱚᱧᱟᱭ ᱱᱟᱦᱟᱜ᱾ ᱛᱚ ᱚᱱᱟ ᱠᱷᱟᱹᱛᱤᱨ ᱛᱮ ᱵᱷᱟᱹᱵᱤ ᱠᱤᱧ ᱮᱰᱤᱴ ᱞᱮᱜᱤᱧ᱾ ᱛᱚ ᱱᱚᱜᱼᱚᱭ ᱮᱰᱤᱴ ᱨᱮᱱᱟᱜ ᱡᱚᱛᱚ ᱥᱟᱢᱟᱱ ᱠᱚ ᱟᱹᱜᱩ ᱠᱟᱛᱮ ᱫᱩᱲᱩᱵ ᱦᱩᱭ ᱠᱟᱹᱱᱟᱹᱧ᱾ ᱱᱤᱛᱚᱜ ᱵᱷᱤᱰᱤᱭᱳ ᱢᱤᱫᱴᱟᱝ ᱮᱰᱤᱴ ᱦᱩᱭᱩᱜᱼᱟ ᱱᱟᱦᱟᱜ᱾ ᱟᱨ ᱟᱯᱮ ᱥᱮᱱ ᱪᱮᱠᱟ ᱩᱫᱽᱜᱟᱹᱨ ᱧᱩᱨ ᱟᱠᱟᱱᱟ, ᱠᱚᱢᱮᱱᱴ ᱨᱮ ᱠᱟᱹᱴᱤᱡ ᱞᱟᱹᱭ ᱛᱟᱵᱚᱱ ᱯᱮ ᱥᱮ᱾ ᱟᱨ ᱱᱚᱱᱛᱮ ᱠᱟᱹᱴᱤᱡ ᱠᱟᱹᱴᱤᱡ ᱠᱟᱛᱮ ᱩᱫᱽᱜᱟᱹᱨ ᱰᱷᱮᱨ ᱤᱫᱤᱜ ᱠᱟᱱᱟ ᱱᱟᱦᱟᱜ, ᱟᱨ ᱟᱞᱚᱯᱮ ᱞᱟᱹᱭᱟ᱾ ᱛᱚ ᱴᱷᱤᱠ ᱜᱮᱭᱟ, ᱪᱚᱞᱚ ᱤᱧ ᱮᱰᱤᱴ ᱞᱮᱜᱤᱧ, ᱟᱨ ᱵᱤᱴᱤ ᱵᱮᱨᱮᱫ ᱞᱮᱠᱷᱟᱱ ᱫᱮᱠᱷᱟᱭ ᱯᱮᱭᱟᱹᱧ ᱱᱟᱦᱟᱜ᱾ ᱟᱨ ᱱᱚᱝᱠᱟ ᱜᱮ ᱪᱟᱹᱞᱩᱜ ᱠᱟᱱᱟ ᱱᱚᱰᱮ ᱫᱤᱱ ᱤᱧᱟᱹᱜ᱾ ᱛᱚ ᱮᱱᱟᱝ ᱨᱮᱢᱟ ᱞᱟᱹᱭᱮᱫ ᱛᱟᱦᱮᱱᱤᱧ ᱡᱮ ᱦᱤᱡᱩᱜ ᱠᱟᱱᱟᱭ ᱱᱟᱦᱟᱜ ᱤᱧ ᱨᱮᱱ ᱠᱚᱲᱟ᱾ ᱛᱚ ᱦᱮᱡ ᱥᱮᱴᱮᱨ ᱦᱩᱭ ᱠᱟᱱᱟᱭ, ᱦᱮᱡ ᱠᱟᱛᱮ ᱡᱚᱢ ᱵᱟᱲᱟ ᱠᱟᱛᱮ ᱱᱤᱛᱚᱜ ᱨᱮᱥᱴ ᱦᱟᱛᱟᱣᱮᱫᱟᱭ᱾ ᱛᱚ ᱱᱚᱜᱼᱚᱭ ᱧᱮᱞ ᱛᱟᱵᱚᱱ ᱯᱮ, ᱮᱠᱴᱩ ᱯᱷᱮᱥ ᱫᱮᱠᱷᱟᱭ ᱢᱮ ᱟᱢᱟᱜ᱾ ᱫᱮᱠᱷᱤ, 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 ᱱᱚᱜᱼᱚᱭ᱾ ᱪᱤᱱᱦᱟᱹᱣᱮᱫ ᱟᱯᱮ ᱥᱮ? ᱟᱹᱰᱤ ᱯᱷᱮᱢᱟᱥ ᱜᱮᱭᱟᱭ, ᱡᱷᱚᱛᱚ ᱦᱚᱲ ᱜᱮ ᱪᱤᱱᱦᱟᱹᱣ ᱜᱮᱭᱟ ᱯᱮ ᱯᱟᱞᱮ᱾ ᱱᱟ, ᱵᱮᱥ ᱞᱮᱠᱟ ᱯᱷᱮᱥ ᱫᱮᱠᱷᱟᱭ ᱢᱮ, ᱵᱮᱥ ᱞᱮᱠᱟ᱾ ᱦᱮᱸ᱾ ᱛᱤᱱᱟᱹᱜ ᱫᱤᱱ ᱯᱚᱨᱮ ᱦᱮᱡ ᱠᱟᱱᱟ ᱚᱱᱟ ᱛᱮ ᱞᱟᱹᱭ ᱢᱮ᱾ ᱢᱟ ᱦᱤᱥᱟᱹᱵ ᱢᱮ ᱛᱤᱱᱟᱹᱜ ᱫᱤᱱ? ᱦᱤᱥᱟᱹᱵ ᱢᱮ, ᱞᱟᱹᱭ ᱢᱮ᱾ 15-16 ᱢᱟᱥ᱾ ᱱᱟ, ᱴᱷᱤᱠ ᱴᱷᱟᱠ ᱜᱮ ᱦᱤᱥᱟᱹᱵ ᱠᱟᱛᱮ ᱫᱚᱦᱚ ᱠᱟᱭ ᱛᱟᱦᱞᱮ᱾ 15-16 ᱢᱟᱥ ᱦᱩᱭ ᱠᱟᱱᱟ᱾ 1.5 ᱵᱚᱪᱷᱚᱨ ᱜᱟᱱ ᱯᱩᱨᱟᱹ ᱦᱩᱭᱱᱟ᱾ 1.5 ᱵᱚᱪᱷᱚᱨ ᱯᱚᱨᱮ ᱦᱤᱡᱩᱜ ᱠᱟᱱᱟᱭ᱾ ᱪᱮᱫᱟᱜ ᱩᱱᱟᱹᱜ ᱞᱮᱴ ᱠᱟᱛᱮ ᱵᱟᱝ ᱵᱟᱰᱟᱭ ᱟᱨᱠᱤ᱾ ᱯᱩᱨᱟᱹ ᱜᱚᱴᱟ ᱦᱤᱡᱩᱜ ᱟᱭ, ᱜᱚᱴᱟ ᱫᱟᱬᱟᱱ ᱜᱮᱭᱟ, ᱠᱤᱱᱛᱩ ᱱᱚᱰᱮ ᱟᱨ ᱵᱟᱭ ᱦᱤᱡᱩᱜ ᱜᱮᱭᱟ᱾ ᱦᱮᱸ᱾ ᱵᱟᱝ, ᱟᱫᱚ ᱚᱱᱠᱟ ᱞᱚᱝ ᱪᱷᱩᱴᱤ ᱵᱟᱝ ᱦᱮᱡ ᱦᱩᱭ ᱠᱟᱱ ᱫᱚ᱾ ᱚ, ᱱᱤᱭᱟᱹ ᱵᱟᱨ ᱞᱚᱝ ᱪᱷᱩᱴᱤ ᱛᱟᱦᱮᱸ ᱞᱮᱱᱟ, ᱚᱱᱟ ᱠᱷᱟᱹᱛᱤᱨ ᱛᱮ ᱦᱮᱡ ᱠᱟᱱᱟᱭ ᱟᱨᱠᱤ᱾ ᱛᱚ ᱧᱮᱞ ᱛᱟᱵᱚᱱ ᱯᱮ, ᱯᱩᱨᱟᱹ ᱦᱤᱨᱳ ᱞᱮᱠᱟ ᱧᱮᱞᱚᱜ ᱠᱟᱱᱟ ᱱᱤᱛᱚᱜ ᱫᱚ᱾ ᱢᱟᱲᱟᱝ ᱠᱷᱚᱱ ᱟᱨᱚ ᱪᱚᱨᱚᱠ ᱵᱮᱱᱟᱣ ᱠᱟᱱᱟᱭ᱾ ᱩᱵ ᱠᱚ ᱯᱟᱺᱰᱩᱜ ᱠᱟᱱᱟ᱾ ᱟᱨ ᱜᱚᱴᱟ ᱫᱟᱬᱟ ᱦᱩᱭ ᱠᱮᱜᱼᱟᱢ? ᱯᱩᱨᱟᱹ ᱯᱮᱭᱟ ᱯᱮᱭᱟ ᱵᱟᱦᱟᱧ ᱠᱚᱢᱯᱞᱤᱴ ᱟᱠᱟᱫᱼᱟ᱾ ᱢᱟᱱᱮ ᱱᱤᱭᱟᱹ ᱵᱟᱨ ᱫᱚ ᱟᱹᱞᱤᱧ ᱚᱠᱟ ᱥᱮᱱ ᱦᱚᱸ ᱵᱟᱦᱟ ᱵᱟᱹᱞᱤᱧ ᱪᱟᱞᱟᱣ ᱫᱟᱲᱮ ᱟᱠᱟᱫᱼᱟ ᱞᱤᱧ᱾ ᱟᱹᱞᱤᱧ ᱵᱚᱫᱚᱞ ᱛᱮ ᱱᱩᱭ ᱜᱚᱴᱟ ᱡᱟᱭᱜᱟ ᱨᱮᱱᱟᱜ ᱵᱟᱦᱟ ᱧᱮᱞ ᱟᱠᱟᱫ᱾ ᱵᱷᱩᱵᱚᱱᱮᱥᱣᱚᱨ, ᱵᱟᱨᱤᱯᱟᱫᱟ ᱟᱨ ᱰᱩᱠᱨᱟ᱾ ᱰᱩᱠᱨᱟ᱾ ᱰᱩᱠᱨᱟ ᱵᱟᱦᱟ᱾ ᱛᱚ ᱛᱮᱦᱮᱧ ᱵᱟᱥᱟᱜ ᱟᱢ ᱛᱚ? ᱵᱟᱝᱟ, ᱨᱩᱣᱟᱹᱲ ᱦᱩᱭᱩᱜᱼᱟ᱾ ᱢᱟᱱᱮ ᱢᱤᱫ ᱫᱤᱱ ᱦᱮᱡ ᱠᱟᱱᱟ, ᱢᱤᱫ ᱫᱤᱱ ᱦᱚᱸ ᱵᱟᱭ ᱛᱟᱦᱮᱱᱟ᱾ ᱩᱱᱟᱹᱜ ᱫᱤᱱ ᱯᱚᱨᱮ ᱦᱮᱡ ᱠᱟᱱᱟᱭ, ᱨᱩᱣᱟᱹᱲᱟᱭ ᱟᱨᱠᱤ᱾ ᱟᱢ ᱞᱟᱹᱭ ᱢᱮ, ᱛᱟᱦᱮᱱ ᱠᱟᱛᱷᱟ ᱞᱟᱹᱭ ᱢᱮ᱾ ᱚᱠᱚᱭ, ᱤᱧ? ᱦᱳᱭ, ᱟᱢᱟᱜ ᱠᱟᱛᱷᱟ ᱯᱟᱞᱮᱫ ᱟᱸᱡᱚᱢᱟᱭ᱾ ᱩᱱᱤ ᱚᱞᱨᱮᱰᱤ ᱢᱮᱛᱟ ᱦᱩᱭ ᱟᱠᱟᱫᱤᱧᱟ ᱡᱮ ᱵᱟᱹᱦᱩ ᱠᱚ ᱦᱚᱦᱚᱣᱟᱹᱧ ᱠᱟᱱᱟ ᱠᱚ᱾ ᱢᱟᱱᱮ ᱢᱤᱫ ᱫᱤᱱ ᱟᱹᱰᱤ ᱠᱤᱢᱛᱤ ᱜᱮᱭᱟ᱾ ᱚᱱᱛᱮ ᱫᱚ᱾ ᱵᱟᱝ, ᱵᱟᱝ, ᱥᱚᱱᱱᱟᱥᱤ ᱦᱟᱛᱟᱣ ᱟᱠᱟᱭ᱾ ᱥᱚᱱᱱᱟᱥᱤ ᱦᱟᱛᱟᱣ ᱟᱠᱟᱭ᱾ ᱦᱳᱭ, ᱟᱹᱰᱤ ᱵᱮᱥ ᱜᱤᱫᱽᱨᱟᱹ ᱠᱟᱱ ᱛᱟᱞᱮᱭᱟᱭ᱾ ᱵᱮᱥ ᱤᱫᱤ ᱠᱟᱱᱟᱭ᱾ ᱦᱳᱭ᱾ ᱟᱨ ᱦᱳᱭ, ᱟᱨ ᱢᱤᱫᱴᱟᱝ ᱤᱧᱨᱮᱱ ᱠᱩᱲᱤ ᱦᱚᱸ ᱦᱮᱡ ᱠᱟᱱᱟᱭ ᱟᱨᱠᱤ, ᱟᱨ ᱵᱤᱴᱤ ᱫᱚ ᱩᱱᱤ ᱴᱷᱮᱱ ᱜᱮ ᱢᱮᱱᱟᱭᱟ᱾ ᱱᱚᱰᱮ ᱫᱮᱠᱷᱟ ᱠᱤᱱ ᱢᱮ᱾ ᱱᱚᱜᱼᱚᱭ ᱫᱮᱠᱷᱟᱭ ᱯᱮ᱾ ᱪᱮᱫ ᱦᱩᱲᱤ ᱠᱟ ᱢᱟᱢᱟ? ᱦᱮᱸ? ᱚᱠᱚᱭ ᱥᱟᱞᱟᱜ ᱠᱷᱮᱞᱮᱜ ᱟᱢ? ᱫᱮᱠᱷᱤ, ᱫᱮᱠᱷᱤ, ᱱᱚᱱᱛᱮ ᱟᱹᱪᱩᱨᱚᱜ ᱢᱮ᱾ ᱯᱮᱲᱟᱭᱮᱱᱟᱢ ᱯᱤᱪᱷᱤ ᱥᱟᱞᱟᱜ? ᱯᱮᱲᱟᱭᱮᱱᱟᱢ? ᱮᱱᱟᱝ ᱠᱷᱚᱱ ᱠᱷᱮᱞᱮᱜᱼᱟᱭ, ᱵᱮᱥᱛᱚ ᱜᱮᱭᱟᱭ ᱱᱤᱛᱚᱜ ᱫᱚ, ᱢᱟᱱᱮ ᱤᱧ ᱦᱚᱸ ᱵᱟᱭ ᱵᱷᱤᱲᱤᱧ ᱠᱟᱱᱟᱭ᱾ ᱢᱟᱢᱟ, ᱯᱟᱯᱤ, ᱯᱟᱯᱤ ᱮᱢᱟᱭ ᱢᱮ, ᱯᱤᱪᱷᱤ ᱢᱤᱫᱴᱟᱝ ᱯᱟᱯᱤ ᱮᱢᱟᱭ ᱢᱮ᱾ ᱵᱮᱥ ᱞᱮᱠᱟ᱾ ᱵᱮᱥᱛᱚ ᱜᱮᱭᱟᱭ᱾ ᱟᱢ ᱡᱟᱹᱯᱤᱫ ᱞᱮᱜ ᱟᱢ? ᱰᱤᱥᱴᱟᱵ ᱠᱮᱫ ᱢᱮᱭᱟ, ᱦᱮᱸ? ᱵᱟᱝᱟ, ᱵᱟᱹᱧ ᱡᱟᱹᱯᱤᱫ ᱞᱮᱜᱼᱟ᱾ ᱳ, ᱴᱷᱤᱠ ᱜᱮᱭᱟ, ᱠᱷᱮᱞ ᱢᱮ᱾ ᱠᱷᱮᱞ ᱵᱤᱱ, ᱦᱮᱸ? ᱯᱩᱨᱟᱹ ᱵᱮᱥᱛᱚ ᱜᱮᱭᱟ ᱵᱤᱴᱤ ᱫᱚ᱾ ᱦᱮᱸ, ᱠᱷᱮᱞ ᱨᱮ ᱯᱩᱨᱟᱹ ᱵᱮᱥᱛᱚ᱾ ᱟᱨ ᱱᱤᱛᱚᱜ ᱫᱮᱠᱷᱤ ᱪᱮᱫ ᱠᱚ ᱦᱩᱭᱩᱜᱼᱟ, ᱱᱟ ᱜᱚᱞᱯᱚ ᱪᱟᱹᱞᱩ ᱠᱟᱱ ᱛᱟᱞᱮᱭᱟ ᱱᱟ᱾ ᱞᱟᱹᱭ ᱢᱮ ᱠᱤᱪᱷᱩ᱾ ᱪᱮᱫ ᱤᱧ ᱞᱟᱹᱭᱟ? ᱪᱮᱫ ᱥᱴᱳᱨᱤ? ᱞᱟᱹᱭ ᱢᱮ ᱡᱟᱦᱟᱱᱟᱜ ᱪᱮᱫ ᱠᱤᱪᱷᱩ᱾ ᱥᱴᱳᱨᱤ ᱞᱟᱹᱭ ᱢᱮ? ᱡᱟᱦᱟᱱᱟᱜ ᱜᱮ᱾ ᱱᱤᱛᱚᱜ ᱫᱚ ᱠᱟᱹᱦᱱᱤ ᱦᱚᱸ ᱠᱷᱟᱹᱞᱤ ᱜᱮᱭᱟ᱾ ᱳ, ᱟᱨ ᱱᱩᱭ ᱫᱚ ᱢᱳᱵᱟᱭᱤᱞ ᱨᱮ ᱧᱮᱞ ᱵᱮᱥᱛᱚ ᱜᱮᱭᱟᱭ᱾ ᱜᱚᱞᱯᱚᱭ ᱢᱮ ᱠᱟᱹᱴᱤᱡ, ᱠᱩᱞᱤ ᱢᱮ᱾ ᱵᱟᱝᱟ, ᱟᱵᱚᱣᱟᱜ ᱠᱩᱠᱞᱤ ᱠᱟᱛᱷᱟ ᱵᱟᱵᱚᱱ ᱟᱸᱡᱚᱢ ᱟᱠᱚᱣᱟ ᱦᱚᱲ ᱠᱚ, ᱵᱟᱭ ᱵᱷᱟᱹᱜᱤᱭᱟ᱾ ᱦᱳᱭ, ᱚᱱᱟ ᱫᱚ ᱠᱤᱪᱷᱩ ᱫᱚ ᱥᱤᱠᱨᱮᱴ᱾ ᱥᱤᱠᱨᱮᱴ ᱨᱚᱯᱚᱲ ᱜᱮᱭᱟᱞᱮ᱾ ᱚᱱᱟ ᱫᱚ ᱵᱚᱭᱦᱟ ᱵᱚᱭᱦᱟ ᱵᱷᱤᱛᱤᱨ ᱠᱟᱛᱷᱟ ᱥᱮ, ᱟᱫᱚ ᱯᱩᱨᱟᱹ ᱯᱟᱵᱽᱞᱤᱠ ᱞᱮᱠᱷᱟᱱ ᱟᱨᱦᱚᱸ ᱟᱹᱰᱤ ᱜᱟᱱ ᱠᱤᱪᱷᱩ ᱠᱚᱱᱴᱨᱳᱵᱷᱟᱨᱥᱤ ᱠᱨᱤᱭᱮᱴᱚᱜᱼᱟ᱾ ᱦᱮᱸ, ᱦᱮᱸ᱾ ᱟᱹᱰᱤ ᱜᱟᱱ ᱦᱚᱲ ᱵᱟᱲᱟᱭ ᱜᱮ, ᱟᱹᱞᱤᱧ ᱵᱟᱹᱞᱤᱧ ᱦᱚᱲ, ᱢᱟᱱᱮ ᱵᱟᱱᱟ ᱦᱚᱲ ᱪᱤᱱᱦᱟᱹᱣ ᱟᱠᱟᱫ ᱞᱤᱧᱟ ᱠᱚ ᱥᱮ, ᱛᱚ ᱟᱨ ᱤᱧ ᱫᱚ ᱛᱟᱞᱟᱨᱮ ᱟᱛᱮᱱ ᱟᱠᱟᱫ ᱠᱤᱱᱟᱹᱧ, ᱪᱮᱫ ᱠᱤᱱ ᱪᱤᱠᱟᱹᱭᱮᱫᱼᱟ ᱠᱤᱱ᱾ ᱟᱫᱚ ᱟᱛᱮᱱ ᱦᱚᱸ ᱵᱟᱹᱞᱤᱧ ᱞᱟᱹᱭᱟ, ᱟᱢ ᱫᱚᱞᱤᱧ ᱞᱟᱹᱭᱟ ᱯᱟᱨᱥᱚᱱᱟᱞᱤ᱾ ᱦᱮᱸ, ᱴᱷᱤᱠ᱾ ᱮᱠᱞᱟ ᱨᱮ᱾ ᱟᱹᱰᱤ ᱜᱟᱱ ᱜᱚᱞᱯᱚ ᱠᱚ ᱦᱩᱭᱱᱟ᱾ ᱟᱨ ᱱᱚᱜᱼᱚᱭ ᱱᱤᱛᱚᱜ ᱨᱩᱣᱟᱹᱲ ᱞᱟᱹᱜᱤᱫ ᱱᱟ᱾ 3 ᱡᱟᱭᱜᱟ ᱢᱮᱛᱟ ᱠᱮᱫᱤᱧ ᱵᱟᱥᱟ ᱞᱟᱹᱜᱤᱫ, ᱢᱮᱱᱠᱷᱟᱱ ᱞᱟᱹᱭ ᱠᱮᱫ ᱟᱵᱟᱨ ᱦᱤᱡᱩᱜ ᱟᱭ ᱱᱟ, ᱚᱱᱟ ᱠᱷᱟᱹᱛᱤᱨ ᱡᱟᱹᱥᱛᱤ ᱟᱨ ᱵᱟᱝ ᱢᱮᱛᱟᱭ ᱠᱟᱹᱱᱟᱹᱧ᱾ ᱴᱷᱤᱠ᱾ ᱟᱵᱟᱨ ᱦᱤᱡᱩᱜ ᱟᱢ ᱛᱚ? ᱦᱤᱡᱩᱜᱼᱟ ᱟᱫᱚ᱾ ᱦᱤᱡᱩᱜ ᱟᱭ ᱱᱟᱦᱟᱜ᱾ ᱴᱟᱴᱟ᱾ ᱵᱟᱭ᱾ ᱢᱟᱢᱟ, ᱵᱟᱭ ᱵᱟᱭ ᱢᱮ᱾ ᱵᱟᱭ ᱵᱟᱭ ᱠᱟᱨᱚ᱾ ᱯᱟᱯᱤ? ᱯᱟᱯᱤ? ᱯᱟᱯᱤ, ᱯᱟᱯᱤ᱾ ᱢᱤᱭᱟᱣ ᱢᱚᱱᱮ ᱜᱚᱥᱚᱭᱮᱱ ᱛᱟᱭᱟ᱾ ᱟᱹᱰᱤ ᱪᱚᱨᱚᱠ ᱠᱷᱮᱞᱮᱫ ᱛᱟᱦᱮᱱᱮ ᱟᱡ ᱯᱤᱥᱤ ᱥᱟᱞᱟᱜ᱾ ᱱᱟ? ᱪᱟᱞᱟᱜ ᱟᱢ ᱱᱩᱠᱤᱱ ᱥᱟᱞᱟᱜ? ᱤᱫᱤ ᱛᱟᱨᱟᱭ ᱯᱮ᱾ ᱪᱚᱞᱚ᱾ ᱪᱚᱞᱚ, ᱪᱚᱞᱚ, ᱪᱚᱞᱚ᱾ ᱟᱵᱟᱨ ᱦᱤᱡᱩᱜ ᱯᱮ ᱫᱟᱬᱟᱱ, ᱦᱳᱭ? ᱦᱮᱞᱳ, ᱛᱷᱚᱲᱟ ᱯᱷᱮᱱ ᱦᱮᱡ᱾ ᱫᱩ, ᱫᱩ, ᱴᱟᱴᱟ᱾ ᱴᱟᱴᱟ, ᱢᱟᱢᱟ᱾ ᱴᱟᱴᱟ ᱠᱚᱨᱚ᱾ ᱱᱤᱛᱚᱜ ᱫᱚ᱾ ᱱᱩᱭ ᱫᱚ ᱟᱡ ᱯᱤᱥᱤ ᱥᱟᱞᱟᱜ ᱡᱟᱹᱥᱛᱤ ᱜᱟᱛᱮ ᱠᱟᱱᱟ᱾ ᱠᱟᱠᱩ ᱫᱚ ᱵᱟᱭ ᱪᱤᱱᱦᱟᱹᱭ ᱠᱟᱱᱟ᱾ ᱵᱟᱝ, ᱪᱤᱱᱦᱟᱹ ᱫᱚ ᱪᱤᱱᱦᱟᱹᱭ ᱠᱟᱱᱟ, ᱠᱤᱱᱛᱩ ᱦᱳᱭ, ᱩᱱᱤ ᱢᱟ ᱵᱟᱭ ᱪᱟᱞᱟᱜ ᱜᱮᱭᱟ ᱥᱮ ᱮᱢᱱᱤ ᱛᱚ ᱠᱚᱲᱟ ᱦᱚᱯᱚᱱ ᱫᱚ᱾ ᱢᱤᱫᱴᱤᱡ ᱵᱮᱥ ᱱᱩᱭᱟᱜ ᱦᱮᱞᱟ, ᱢᱟᱱᱮ ᱠᱚᱲᱟ ᱜᱤᱫᱽᱨᱟᱹ ᱴᱷᱮᱱ᱾ ᱴᱷᱤᱠ ᱜᱮᱭᱟ, ᱦᱟᱹᱱᱤ ᱦᱚᱸᱭ ᱵᱟᱭ ᱵᱟᱭ ᱮᱜᱼᱟ᱾ ᱵᱟᱭ ᱵᱟᱭ᱾ ᱫᱩ ᱪᱟᱞᱟᱜ ᱢᱮ, ᱫᱩ᱾ ᱫᱩ᱾ ᱦᱤᱡᱩᱜ ᱢᱮ, ᱦᱤᱡᱩᱜ ᱢᱮ᱾ ᱟᱥᱚ᱾ ᱦᱤᱡᱩᱜ ᱢᱮ, ᱦᱤᱡᱩᱜ ᱢᱮ᱾ ᱦᱮᱸ ᱛᱚ᱾ ᱟᱨ ᱫᱚ ᱵᱟᱝ᱾ ᱴᱷᱤᱠ ᱜᱮᱭᱟ᱾ ᱥᱮᱴᱮᱨ ᱠᱟᱛᱮ ᱱᱟᱜ ᱯᱷᱳᱱ ᱵᱤᱱ, ᱦᱳᱭ᱾ ᱛᱚ ᱱᱚᱜᱼᱚᱭ ᱪᱟᱞᱟᱣ ᱦᱩᱭᱱᱟ ᱠᱚ, ᱟᱞᱚ ᱵᱟᱝ ᱦᱤᱡᱩᱜ ᱠᱟᱱᱟ ᱚᱱᱛᱮ ᱨᱮ᱾ ᱟᱨ ᱟᱢᱟᱜ ᱜᱟᱹᱰᱤ ᱚᱸᱰᱮ ᱢᱮᱱᱟᱜᱼᱟ, ᱫᱩ ᱪᱟᱞᱟᱜ ᱢᱮ, ᱪᱮᱛᱟᱱ ᱠᱷᱚᱱ ᱪᱟᱹᱵᱤ ᱟᱹᱜᱩᱭ ᱢᱮ, ᱤᱧ ᱛᱤᱸᱜᱩ ᱠᱟᱹᱱᱟᱹᱧ ᱱᱚᱰᱮ, ᱛᱟᱨᱯᱚᱨ ᱜᱟᱹᱰᱤ ᱥᱟᱢᱵᱟ ᱠᱟᱛᱮ ᱥᱮᱱᱚᱜ ᱟᱞᱟᱝ ᱦᱟᱸᱜ᱾ ᱧᱮᱞ ᱠᱮᱜᱼᱟ ᱯᱮ, ᱤᱨᱤᱞ ᱠᱚᱲᱟ ᱟᱨ ᱤᱨᱤᱞ ᱠᱩᱲᱤ ᱛᱤᱠᱤᱱ ᱢᱟ ᱨᱩᱣᱟᱹᱲ ᱦᱩᱭ ᱱᱟᱠᱤᱱ, ᱟᱨ ᱟᱹᱞᱤᱧ ᱵᱟᱱᱟ ᱦᱚᱲ ᱦᱚᱸ ᱱᱤᱛᱚᱜ ᱰᱤᱱᱟᱨ ᱠᱚ ᱠᱚᱢᱯᱞᱤᱴ ᱠᱟᱛᱮ ᱱᱚᱜᱼᱚᱭ ᱱᱤᱛᱚᱜ ᱡᱟᱹᱯᱤᱫ ᱞᱟᱹᱜᱤᱫ ᱞᱤᱧ ᱱᱟᱦᱟᱜ, ᱟᱨ ᱵᱤᱴᱤ ᱫᱚ ᱚᱞᱨᱮᱰᱤ ᱡᱟᱹᱯᱤᱫ ᱦᱩᱭ ᱠᱟᱭ᱾ ᱛᱚ ᱛᱮᱦᱮᱧᱟᱜ ᱱᱚᱣᱟ ᱵᱞᱚᱜ ᱨᱮ ᱱᱚᱰᱮ ᱜᱮ ᱢᱩᱪᱟᱹᱫ ᱠᱮᱜᱼᱟ ᱞᱤᱧ, ᱦᱩᱰᱤᱧ ᱥᱟ ᱵᱞᱚᱜ᱾ ᱛᱮᱦᱮᱧᱟᱜ ᱫᱤᱱ ᱴᱟ ᱟᱹᱰᱤ ᱪᱚᱨᱚᱠ ᱠᱟᱴᱟᱭᱮᱱᱟ᱾ ᱟᱹᱰᱤ ᱫᱤᱱ ᱯᱚᱨᱮ ᱚᱲᱟᱜ ᱨᱮ ᱯᱮᱲᱟ ᱠᱚ ᱦᱮᱡ ᱞᱮᱱᱟ ᱠᱚ, ᱛᱚ ᱱᱚᱝᱠᱟ ᱦᱮᱡ ᱞᱮᱠᱷᱟᱱ ᱨᱟᱹᱥᱠᱟᱹ ᱜᱮ ᱵᱩᱡᱷᱟᱹᱜ ᱜᱮᱭᱟ ᱥᱮ᱾ ᱛᱚ ᱦᱳᱭ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱨᱮ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾